ᱜᱟᱛᱮ ᱠᱚ, ᱱᱤᱛᱚᱜ ᱫᱚ ᱱᱚᱜᱼᱚᱭ ᱛᱟᱨᱟ ᱞᱤᱧ ᱥᱮᱴᱮᱨ ᱟᱠᱟᱱᱟ ᱯᱟᱨᱟᱫᱤᱯ ᱨᱮᱱᱟᱜ ᱵᱟᱹᱱᱤᱡᱽ ᱢᱮᱞᱟ ᱴᱟᱺᱰᱤ ᱛᱮᱞᱤᱧ ᱥᱮᱴᱮᱨ ᱟᱠᱟᱱᱟ᱾ ᱟᱨ ᱱᱚᱣᱟ ᱫᱚ ᱮᱦᱚᱵ ᱟᱠᱟᱱᱟ ᱡᱩᱞᱟᱭ 9 ᱛᱟᱹᱨᱤᱠᱷ ᱠᱷᱚᱱ ᱟᱨ ᱡᱩᱞᱟᱭ 22 ᱛᱟᱹᱨᱤᱠᱷ ᱫᱚ ᱞᱟᱥᱴ ᱦᱩᱭᱩᱜᱼᱟ᱾ ᱟᱨ ᱧᱮᱞᱟᱵᱚᱱ ᱱᱮᱥ ᱦᱚᱸ ᱱᱟᱦᱟᱜ ᱪᱮᱫ ᱪᱮᱫ ᱠᱚ ᱟᱹᱜᱩᱣᱟ ᱱᱟᱦᱟᱜ᱾ ᱢᱟᱲᱟᱝ ᱥᱮᱨᱢᱟ ᱪᱮᱫ ᱞᱮᱠᱟ ᱟᱨ ᱱᱚᱣᱟ ᱥᱮᱨᱢᱟ ᱪᱮᱫ ᱞᱮᱠᱟ ᱚᱱᱟ ᱵᱚᱱ ᱧᱮᱞᱟ᱾ ᱵᱮᱥ ᱠᱚᱢ ᱜᱮᱭᱟ᱾ ᱱᱚᱜᱼᱚᱭ ᱛᱟᱨᱟ ᱱᱚᱣᱟ ᱫᱚ ᱵᱮᱰᱥᱤᱴ ᱫᱚᱠᱟᱱ, 800 ᱠᱷᱚᱱ ᱥᱴᱟᱨᱴ᱾ ᱰᱚᱵᱚᱞ ᱵᱮᱰᱥᱤᱴ, ᱦᱮᱸ, ᱠᱤᱝ ᱥᱟᱭᱤᱡ ᱵᱮᱰᱥᱤᱴ ᱫᱚ 800 ᱠᱷᱚᱱ ᱮᱛᱚᱦᱚᱵ ᱟᱠᱟᱱᱟ᱾ ᱟᱨ ᱱᱚᱰᱮ ᱫᱚ ᱡᱚᱛᱚ 20 ᱴᱟᱠᱟ ᱯᱤᱥ, ᱡᱟᱦᱟᱸ ᱛᱤᱱᱟᱹᱜ ᱜᱮ ᱱᱚᱰᱮ ᱫᱚ ᱢᱮᱱᱟᱜ ᱟᱹᱱᱤᱡ, 20 ᱴᱟᱠᱟ ᱯᱤᱥ᱾ ᱱᱚᱣᱟ ᱫᱚ 200 ᱴᱟᱠᱟ᱾ ᱱᱚᱣᱟ ᱛᱟᱨᱟ ᱡᱟᱸᱜᱟ ᱫᱚ ᱫᱟᱜ 200 ᱴᱟᱠᱟ ᱫᱟᱢ᱾ ᱟᱨ ᱱᱚᱣᱟ ᱫᱚ 100 ᱴᱟᱠᱟ᱾ ᱱᱚᱣᱟ 100 ᱴᱟᱠᱟ᱾ ᱟᱨ ᱱᱩᱠᱩ ᱠᱚ ᱧᱮᱞ ᱫᱟᱲᱮᱭᱟᱠᱚ ᱠᱟᱱᱟ, ᱪᱮᱫ ᱛᱮᱠᱚ ᱵᱮᱱᱟᱣ ᱟᱠᱟᱫ ᱠᱚᱣᱟ ᱱᱩᱠᱩ ᱫᱚ? ᱱᱚᱰᱤᱭᱟ ᱠᱚᱛᱟ ᱠᱚᱛᱮ, ᱩᱞ ᱥᱩᱛᱟᱹᱢ ᱠᱚᱛᱮ ᱠᱚ ᱜᱟᱜ ᱟᱠᱟᱫ ᱠᱚᱣᱟ᱾ ᱡᱚᱛᱚ ᱱᱚᱰᱤᱭᱟ ᱠᱚᱛᱟ ᱛᱮ᱾ ᱱᱚᱜᱼᱚᱭ ᱛᱟᱠᱚ ᱟᱠᱚᱣᱟᱜ ᱛᱮᱭᱟᱨ ᱨᱮᱱᱟᱜ ᱡᱟᱭᱜᱟ, ᱜᱳᱵᱤᱱᱫᱚᱯᱩᱨ, ᱨᱟᱡᱟᱨᱯᱟᱛᱟ, ᱠᱚᱴᱚᱠ᱾ ᱚᱱᱠᱟ ᱵᱮᱜᱽ ᱠᱚᱠᱚ ᱵᱮᱱᱟᱣ ᱟᱠᱟᱫ, ᱟᱹᱰᱤ ᱪᱮᱦᱨᱟ ᱪᱮᱦᱨᱟ ᱵᱮᱜᱽ᱾ ᱱᱚᱜᱼᱚᱭ ᱛᱟᱨᱟ ᱵᱚᱱ ᱧᱮᱞᱮᱫᱼᱟ, ᱱᱚᱣᱟ ᱫᱚ ᱟᱞᱩᱢᱤᱱᱤᱭᱟᱢ ᱞᱮᱰᱟᱨ ᱠᱟᱱᱟ, ᱡᱟᱦᱟᱸ ᱨᱮᱠ, ᱱᱚᱣᱟ ᱨᱮᱠ ᱨᱮ ᱢᱤᱫᱴᱟᱝ, ᱵᱟᱨᱭᱟ, ᱯᱮᱭᱟ, ᱯᱩᱱᱭᱟ, ᱯᱩᱱᱭᱟ ᱨᱮᱠ ᱨᱮᱱᱟᱜ ᱫᱟᱢ ᱜᱚᱱᱚᱝ ᱫᱚ ᱦᱩᱭᱩᱜ ᱠᱟᱱᱟ 5000 ᱴᱟᱠᱟ᱾ ᱟᱨ ᱱᱚᱣᱟ ᱯᱮᱭᱟ ᱨᱮᱠ ᱨᱮᱱᱟᱜ ᱜᱚᱱᱚᱝ ᱫᱚ ᱦᱩᱭᱩᱜ ᱠᱟᱱᱟ 3000 ᱴᱟᱠᱟ᱾ ᱯᱩᱨᱟᱹ ᱱᱚᱣᱟ ᱫᱚ ᱨᱟᱹᱯᱩᱫ ᱦᱚᱸ ᱵᱟᱭ ᱨᱟᱹᱯᱩᱫᱚᱜᱼᱟ, ᱟᱞᱩᱢᱤᱱᱤᱭᱟᱢ ᱨᱮᱱᱟᱜ ᱠᱟᱱᱟ᱾ ᱟᱨ ᱪᱮᱛᱟᱱ ᱨᱮᱦᱚᱸ ᱡᱟᱦᱟᱱᱟᱜ ᱠᱚᱵᱚᱱ ᱫᱚᱦᱚ ᱫᱟᱲᱮᱭᱟᱜ ᱜᱮᱭᱟ, ᱱᱚᱜᱼᱚᱭ ᱧᱮᱞ ᱫᱟᱲᱮᱭᱟᱜ ᱠᱟᱱᱟ᱾ ᱟᱨ ᱱᱚᱰᱮ ᱫᱚᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱱᱩᱠᱩ ᱫᱚᱠᱚ ᱦᱮᱡ ᱟᱠᱟᱱᱟ ᱠᱚᱱᱫᱚᱢᱟᱲ ᱠᱷᱚᱱ᱾ ᱱᱚᱜᱼᱚᱭ ᱫᱟᱹᱞ ᱠᱚ, ᱪᱟᱣᱞᱮ ᱠᱚ, ᱡᱷᱚᱛᱚ ᱨᱚᱠᱚᱢ ᱫᱟᱹᱞ ᱢᱮᱱᱟᱜᱼᱟ ᱱᱚᱰᱮ᱾ ᱵᱩᱴᱚ ᱠᱚ, ᱪᱚᱱᱟ ᱠᱚ, ᱫᱷᱩᱱᱟᱹ ᱠᱚ, ᱡᱮᱛᱮ ᱨᱚᱠᱚᱢᱟᱜ ᱱᱚᱜᱼᱚᱭ ᱛᱟᱨᱟ ᱵᱚᱱ ᱧᱮᱞᱮᱫᱼᱟ᱾ ᱢᱚᱥᱞᱟ ᱡᱟᱦᱟᱸ ᱛᱤᱱᱟᱹᱜ ᱢᱚᱥᱞᱟ ᱢᱮᱱᱟᱜᱼᱟ, ᱡᱚᱛᱚ ᱠᱚ ᱟᱹᱜᱩ ᱟᱠᱟᱫᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱫᱚ ᱠᱚ ᱯᱮᱠᱮᱴ ᱟᱠᱚ ᱪᱤᱞᱟᱹᱫᱷᱟ ᱨᱮᱥᱚᱱ ᱨᱮᱫᱚ᱾ ᱟᱨ ᱱᱚᱜᱼᱚᱭ ᱛᱟᱠᱚ ᱟᱠᱚᱣᱟᱜ ᱵᱮᱱᱟᱨ᱾ ᱱᱤᱛᱚᱜ ᱫᱚ ᱱᱚᱜᱼᱚᱭ ᱠᱚᱱᱫᱚᱢᱟᱞ ᱨᱮᱱᱟᱜ ᱥᱟᱥᱟᱝ ᱫᱚᱠᱟᱱ ᱞᱤᱧ ᱥᱮᱴᱮᱨ ᱟᱠᱟᱱᱟ᱾ ᱵᱚᱱ ᱧᱮᱞ ᱫᱟᱲᱮᱭᱟᱜ ᱠᱟᱱᱟ᱾ ᱥᱟᱥᱟᱝ ᱮ ᱤᱫᱤ ᱛᱟᱹᱞᱤᱧᱟ ᱱᱚᱜᱼᱚᱭ᱾ ᱱᱤᱛᱚᱜ ᱫᱚ ᱥᱟᱥᱟᱝ ᱮ ᱵᱟᱪᱷᱟᱣᱮᱫ ᱛᱟᱹᱞᱤᱧᱟ᱾ ᱚᱠᱟ ᱥᱟᱥᱟᱝ ᱮᱢ ᱤᱫᱤᱭᱟ? ᱢᱟᱨᱟᱝ ᱟᱜ? 220 ᱴᱟᱠᱟ, 220 ᱴᱟᱠᱟ᱾ ᱱᱚᱜᱼᱚᱭ ᱛᱚᱨᱟ ᱡᱚᱛᱚ ᱞᱮᱠᱟᱱ ᱢᱚᱥᱞᱟ ᱢᱮᱱᱟᱜᱼᱟ ᱟᱹᱱᱤᱡ ᱱᱚᱰᱮ ᱫᱚ᱾ ᱫᱟᱹᱞ ᱦᱚᱸ, ᱡᱮᱛᱮ ᱞᱮᱠᱟᱱ ᱫᱟᱹᱞ, ᱛᱩᱲᱤ ᱠᱚ, ᱢᱚᱥᱞᱟ ᱠᱚ ᱡᱮᱛᱮᱭᱟᱜ ᱜᱮ ᱢᱮᱱᱟᱜᱼᱟ ᱟᱹᱱᱤᱡ᱾ ᱟᱨ ᱱᱤᱛᱚᱜ ᱫᱚ ᱱᱚᱜᱼᱚᱭ ᱦᱚᱨᱮᱠ ᱢᱟᱞ ᱫᱚᱠᱟᱱ ᱞᱤᱧ ᱥᱮᱴᱮᱨ ᱟᱠᱟᱱᱟ᱾ ᱡᱟᱦᱟᱱᱟᱜ ᱜᱮᱯᱮ ᱤᱫᱤᱭᱟ, ᱱᱚᱣᱟ ᱫᱚ 99᱾ ଆଉ ସେ ସବୁ ଏଇଟା ବାଉଁଶର ନା କୋଉଥିରେ ତିଆରି ହେଇଛି? ତାଳ ପତ୍ର ନାଇଁ? ଏଇଟା ବାଉଁଶର? ନାଇଁ, ତାଳର ଖଡ଼ିକା ତାର। ତାଳର ଖଡ଼ିକା ମାନେ ସବୁ। ତା ମାନେ ସବୁ ଯେତିକି ଅଛି ଏଇଠି ଆଇଟମ୍ ସବୁ ତାଳ। ବେଶୀ ନାଇଁ, ବେଶୀ ବୁଲାନି। 20 ଟଙ୍କା ନେବୁ? ଘରେ ବୁଲେଇବୁ। ଇଏଟା ନେଇଯା। ସେଇଟା। ଗାଈ ଗୋବର ସହିତ ଆଉ କ'ଣ ମିଶିଛି ତା ଦେହରେ? ପେପର ନା? କେତେ? ये बच्चा दीजिए ना। ଏଇଟା କ'ଣ କି? ଏଇଟା। ଟିନା। ଆହୁରି ଏଠି ଜାଗା ଅଛି। ହୋଟେଲ ନା? चेंज है, रास्ता चेंज है। सर, चेंज है। सर, आइसक्रीम फ्लेवर है, फलूदा है। ए बादल। କଣ ନବୁ କହିଲୁ? ये देखो, 100 रुपये मैसेज है। ना, ना, वो ᱡᱟᱶᱟᱭ ᱠᱚ ᱵᱚᱞᱮ ᱦᱤᱡᱩᱜ ᱠᱟᱱᱟ, ᱟᱹᱰᱤ ᱡᱳᱨ ᱛᱮ᱾ ᱜᱟᱫᱩᱨ᱾ ᱟᱨᱚ ᱪᱮᱫ ᱪᱮᱫ ᱠᱚᱠᱚ ᱚᱰᱟᱨ ᱠᱮᱜᱼᱟ? ଏଟା କ'ଣ? ମାଣ୍ଡିଆ ତୋରାଣୀ। ଆଉ ଏଇଟା କ'ଣ କି? ଏଇଟା ତାର ପ୍ରିମିୟମ ପ୍ୟାକେଜିଂଟା, ଏଥିରେ ମ୍ୟାଗ୍ନେସିୟମ, କ୍ୟାଲସିୟମ ସଲ୍ଟ ରହିଛି। ଏଇଟା ମାନେ ଦେଖନ୍ତୁ ସତ। ଗଜା ମୁଗ, ଗଜା ମାଣ୍ଡିଆ, ଗଜା ଗହମ, ପଣସ ମଞ୍ଜି, ଡ୍ରାଇ ଫ୍ରୁଟ୍ସ, moringa powder, ଖାଇବୁ? ପାଉଡର ବାଲା।